ᱠᱚ᱾ 24 ᱜᱷᱚᱱᱴᱟ᱾ ᱦᱟᱭ ᱜᱟᱛᱮ ᱠᱚ, ᱥᱟᱹᱜᱩᱱ ᱥᱮᱛᱟᱜ ᱥᱟᱶᱛᱮ ᱥᱟᱱᱟᱢ ᱠᱚ ᱟᱥᱟᱞᱤᱧ ᱠᱷᱮᱨᱣᱟᱲ ᱟᱹᱫᱤᱵᱟᱹᱥᱤ ᱱᱟᱭ ᱱᱟᱯᱟᱭ ᱨᱮ ᱢᱮᱱᱟᱜ ᱵᱚᱱᱟ᱾ ᱟᱨ ᱢᱤᱫᱴᱟᱝ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱟᱨ ᱛᱮᱦᱮᱧ ᱫᱚ ᱦᱩᱭᱩᱜ ᱠᱟᱱᱟ ᱵᱷᱟᱫᱚᱨ ᱵᱚᱸᱜᱟ 15 ᱵᱟᱞᱮ ᱢᱟᱦᱟ ᱟᱨ ᱵᱟᱝ 17 ᱥᱮᱯᱴᱮᱢᱵᱚᱨ ᱢᱚᱝᱜᱚᱞᱵᱟᱨ᱾ ᱟᱨ ᱱᱚᱛᱮ ᱟᱹᱰᱤ ᱜᱟᱱᱮ ᱡᱟᱹᱯᱩᱫ ᱯᱷᱟᱨᱪᱟ ᱵᱟᱲᱟ ᱟᱠᱟᱱ ᱛᱮ ᱱᱤᱛᱚᱜ ᱠᱟᱹᱴᱤᱡ ᱥᱟᱯᱷᱟ ᱨᱮ ᱠᱟᱹᱴᱤᱡ ᱪᱷᱩᱴᱟᱹᱣ ᱵᱟᱲᱟ ᱦᱩᱭ ᱠᱟᱱᱟ᱾ ᱟᱨ ᱟᱹᱰᱤᱜᱟᱱ ᱠᱩᱧ ᱫᱷᱟᱨᱮ ᱠᱚᱛᱮ ᱟᱹᱰᱤ ᱜᱷᱟᱥ ᱠᱚ ᱚᱢᱚᱱ ᱟᱠᱟᱱᱟ, ᱚᱱᱟ ᱠᱚ ᱛᱩᱫ ᱵᱟᱲᱟ ᱦᱩᱭᱩᱜᱼᱟ᱾ ᱛᱮᱦᱮᱧᱟᱜ ᱠᱟᱹᱢᱤ ᱦᱚᱨᱟ ᱫᱚ ᱱᱚᱣᱟ ᱜᱮ᱾ ᱟᱨ ᱜᱟᱛᱮ ᱠᱚ, ᱫᱮᱞᱟ ᱵᱚ ᱮᱦᱚᱵ ᱞᱮᱜᱮ᱾ ᱱᱚᱜᱼᱚᱭ ᱱᱟ ᱠᱩᱧ, ᱱᱚᱣᱟ ᱫᱚᱵᱚᱱ ᱧᱮᱞ ᱫᱟᱲᱮᱭᱟᱜ ᱠᱟᱱᱟ ᱯᱚᱴᱚᱢ ᱟᱠᱟᱱᱟ, ᱟᱨ ᱱᱚᱣᱟ ᱫᱚ ᱵᱟᱝ ᱵᱟᱹᱭᱥᱟᱹᱣ ᱟᱠᱟᱱᱟ, ᱱᱟᱣᱟ ᱜᱮ ᱞᱟ ᱟᱠᱟᱱᱟ, ᱚᱱᱟ ᱫᱚ ᱵᱟᱹᱭᱥᱟᱹᱣ ᱟᱠᱟᱱᱟ᱾ ᱱᱚᱜᱼᱚᱭ ᱱᱟ ᱜᱷᱟᱹᱨᱲᱤ, ᱟᱨ ᱛᱤᱱ ᱡᱚᱠᱷᱚᱱ ᱠᱚᱨᱮᱱᱴ ᱠᱚ ᱵᱟᱝ ᱛᱟᱦᱮᱱᱟ, ᱱᱚᱣᱟᱛᱮ ᱚᱨ ᱨᱟᱠᱟᱵ ᱦᱩᱭᱩᱜᱼᱟ ᱫᱟᱜ ᱠᱚ᱾ ᱱᱚᱰᱮ ᱵᱚᱱ ᱧᱮᱞ ᱫᱟᱲᱮᱭᱟᱜ ᱠᱟᱱᱟ, ᱟᱹᱰᱤ ᱥᱩᱨ ᱨᱮ ᱴᱮᱢᱮᱡ ᱟᱠᱟᱱᱟ, ᱪᱮᱫ ᱪᱚᱝ 5 ᱯᱷᱩᱴ ᱜᱟᱱ ᱦᱩᱭᱩᱜᱼᱟ᱾ ᱚᱱᱟ ᱠᱚ ᱥᱟᱯᱷᱟ ᱵᱟᱲᱟᱭᱟ, ᱡᱟ ᱫᱷᱟᱨᱮ ᱫᱷᱩᱨᱟᱹ ᱢᱮᱱᱟᱜᱼᱟ ᱠᱩᱧ ᱫᱷᱟᱨᱮ ᱠᱚᱛᱮ, ᱚᱱᱟ ᱠᱚᱵᱚ ᱥᱟᱯᱷᱟ ᱧᱚᱜᱟ᱾ ᱥᱮᱰᱱᱮᱴ ᱛᱮ ᱮᱥᱮᱫ ᱟᱠᱟᱱᱟ, ᱥᱤᱢ ᱠᱚ ᱟᱨ ᱵᱤᱧ ᱪᱩᱸᱫ ᱠᱚ ᱟᱞᱚ ᱠᱚ ᱵᱚᱞᱚᱱ ᱢᱟ, ᱚᱱᱟ ᱠᱷᱟᱹᱛᱤᱨ ᱥᱮᱰᱱᱮᱴ ᱛᱮ ᱮᱥᱮᱫ ᱟᱠᱟᱱᱟ᱾ ᱱᱚᱜᱼᱚ ᱱᱚᱣᱟ ᱠᱚᱛᱮ ᱱᱚᱜᱼᱚᱭ ᱢᱮᱱᱟᱜᱼᱟ ᱟᱹᱰᱤ ᱜᱟᱱ, ᱴᱷᱤᱠ ᱫᱟᱨᱮ ᱟᱠᱟᱱᱟ᱾ ᱱᱚᱣᱟ ᱠᱚ ᱡᱷᱚᱛᱚ ᱵᱚ ᱥᱟᱯᱷᱟ ᱪᱟᱵᱟᱭ᱾ ᱟᱨ ᱱᱚᱜᱼᱚ ᱱᱚᱣᱟ ᱵᱚ ᱧᱮᱞ ᱫᱟᱲᱮᱭᱟᱜ ᱠᱟᱱᱟ, ᱱᱚᱣᱟ ᱫᱚ ᱱᱟᱦᱟᱜ ᱩᱱᱠᱩ ᱡᱟᱦᱟᱸ ᱠᱚ ᱠᱟᱹᱢᱤᱭᱮᱫᱼᱟ SBM ᱥᱚᱪᱪᱷᱚ ᱵᱷᱟᱨᱚᱛ ᱢᱤᱥᱚᱱ, ᱟᱨ ᱩᱱᱠᱩ ᱠᱟᱹᱢᱤ ᱵᱟᱲᱟ, ᱱᱚᱣᱟ ᱫᱚ ᱱᱟᱦᱟᱜ ᱱᱚᱣᱟᱛᱮ ᱯᱷᱟᱭᱫᱟ ᱵᱚ ᱩᱴᱷᱟᱹᱣᱟ, ᱱᱚᱣᱟ ᱛᱮᱵᱚ ᱜᱤᱰᱤᱭᱟ᱾ ᱟᱨ ᱴᱷᱤᱠ ᱜᱮᱭᱟ, ᱫᱮᱞᱟ᱾ ᱫᱩᱵᱽᱲᱟᱹ ᱠᱷᱮᱯ ᱪᱟᱹᱞᱩᱭᱮᱱᱟ ᱟᱨ ᱵᱟᱨ ᱫᱷᱟᱣ ᱜᱟᱱ ᱫᱚ ᱤᱫᱤ ᱪᱟᱵᱟ ᱦᱩᱭᱮᱱᱟ᱾ ᱥᱟᱺᱰᱤ ᱫᱚ ᱠᱟᱠᱨᱟᱜ ᱠᱟᱱᱟ ᱥᱮ ᱪᱮᱫ? ᱠᱟᱠᱟᱜ ᱠᱟᱱᱟ᱾ ᱛᱮᱦᱮᱧ ᱟᱹᱰᱤ ᱠᱚᱲᱟ ᱵᱚ ᱠᱟᱹᱢᱤ ᱠᱮᱜᱼᱟ ᱥᱮᱛᱟᱜ ᱵᱮᱲᱟ ᱨᱮ᱾ ᱟᱨ ᱫᱤᱱ ᱫᱷᱟᱨᱟ ᱜᱮ ᱱᱚᱝᱠᱟ ᱠᱟᱹᱢᱤ ᱫᱚᱨᱠᱟᱨᱚᱜ ᱠᱟᱱᱟ᱾ ᱱᱚᱣᱟ ᱡᱟᱦᱟᱸ ᱚᱲᱟᱜ ᱫᱷᱟᱨᱮ ᱠᱚᱨᱮ, ᱵᱟᱲᱜᱮ ᱠᱚᱨᱮ ᱥᱟᱯᱷᱟ ᱫᱚᱨᱠᱟᱨᱚᱜ ᱠᱟᱱᱟ, ᱵᱤᱧ ᱠᱚ ᱠᱤᱫᱤᱧ ᱠᱚ ᱛᱟᱦᱮᱱ ᱠᱟᱱᱟ᱾ ᱩᱱᱠᱩ ᱠᱚ ᱵᱟᱠᱚ ᱛᱟᱦᱮᱱᱟ᱾ ᱟᱨ ᱜᱷᱟᱥ ᱜᱚᱡ ᱨᱟᱱ ᱵᱚ ᱥᱯᱨᱮ ᱠᱟᱜ ᱢᱟ, ᱚᱱᱟ ᱫᱚ ᱠᱮᱱᱰᱨᱚᱢ ᱠᱚ, ᱛᱤᱡᱩ ᱢᱤᱡᱩ ᱠᱚ ᱚᱲᱟᱜ ᱠᱚ ᱯᱤᱸᱰᱟᱹ ᱫᱷᱟᱨᱮ ᱠᱚᱨᱮ ᱵᱟᱠᱚ ᱟᱹᱪᱩᱨᱚᱜᱼᱟ᱾ ᱟᱨ ᱠᱟᱹᱢᱤ ᱜᱮᱭᱟ ᱵᱚ ᱟᱹᱰᱤᱜᱟᱱ᱾ ᱡᱟᱦᱟᱸ ᱢᱮᱱᱟᱜᱼᱟ 24 ᱜᱷᱚᱱᱴᱟ, ᱚᱱᱟ ᱫᱚ ᱯᱮ ᱵᱷᱟᱜᱽ ᱨᱮᱵᱚ ᱵᱷᱟᱜᱽ ᱢᱟ᱾ ᱯᱩᱭᱞᱩ ᱢᱮᱱᱫᱚ 8 ᱜᱷᱚᱱᱴᱟ ᱫᱚᱵᱚ ᱡᱟᱹᱯᱤᱫᱟ, 8 ᱜᱷᱚᱱᱴᱟ ᱫᱚᱵᱚ ᱯᱚᱨᱤᱥᱨᱚᱢᱟ, ᱟᱨ ᱡᱟᱦᱟᱸ 8 ᱜᱷᱚᱱᱴᱟ ᱛᱟᱦᱮᱱ ᱠᱟᱱ ᱫᱚ ᱚᱱᱟ ᱵᱚ ᱵᱷᱟᱜᱽ ᱜᱚᱫ ᱠᱟᱜᱼᱟ᱾ 1 ᱜᱷᱚᱱᱴᱟ ᱥᱟᱶᱛᱟ ᱨᱮ ᱥᱚᱢᱚᱭ ᱵᱚ ᱮᱢᱟ, ᱟᱨ 1 ᱜᱷᱚᱱᱴᱟ ᱵᱮᱭᱟᱢ ᱢᱟᱵᱚ, ᱟᱨ 2 ᱜᱷᱚᱱᱴᱟ ᱵᱚ ᱠᱷᱮᱞ ᱨᱮ ᱥᱚᱢᱚᱭ ᱵᱚ ᱮᱢᱟ, ᱟᱨ 2 ᱜᱷᱚᱱᱴᱟ ᱫᱚ ᱨᱟᱹᱥᱠᱟᱹ ᱡᱚᱝ ᱢᱟᱵᱚ, ᱟᱨ 2 ᱜᱷᱚᱱᱴᱟ ᱫᱚ ᱚᱲᱟᱜ ᱦᱚᱲ ᱥᱟᱞᱟᱜ ᱥᱚᱢᱚᱭ ᱵᱚ ᱵᱤᱛᱟᱹᱣ ᱢᱟ᱾ ᱟᱥᱟᱭᱟᱞᱤᱧ ᱥᱟᱱᱟᱢ ᱠᱚ ᱱᱚᱣᱟ ᱵᱚ ᱯᱷᱚᱞᱳ ᱞᱮᱠᱷᱟᱱ ᱫᱚ ᱟᱵᱚᱣᱟᱜ ᱡᱤᱣᱤ ᱡᱤᱵᱚᱱ ᱥᱩᱠ ᱥᱟᱱᱛᱤ ᱨᱮ ᱠᱚᱴᱟᱜᱼᱟ ᱢᱮᱱᱛᱮ ᱤᱧ ᱟᱥᱚᱜ ᱠᱟᱱᱟ᱾ ᱟᱨ ᱚᱱᱠᱟᱜᱮ ᱛᱟᱦᱮᱸ ᱞᱮᱱᱟ ᱯᱟᱪᱮᱫ ᱥᱚᱢᱚᱭ ᱠᱚ ᱢᱮᱱᱮᱡᱽᱢᱮᱱᱴ ᱮᱰᱡᱟᱥᱴᱢᱮᱱᱴ ᱦᱩᱭ ᱫᱟᱲᱮᱭᱟᱜᱼᱟ᱾ ᱟᱨ ᱴᱷᱤᱠ ᱜᱮᱭᱟ, ᱱᱤᱛᱚᱜ ᱫᱟᱠᱟ ᱠᱚ ᱨᱮᱸᱜᱮᱡ ᱠᱟᱱᱟ, ᱛᱮᱦᱮᱧᱟᱜ ᱫᱚ ᱱᱚᱰᱮ ᱜᱮᱵᱚ ᱰᱩᱵᱤ ᱠᱮᱜᱼᱟ᱾ ᱟᱨ ᱛᱩᱯᱩᱱᱟᱵᱚ, ᱱᱟᱞᱟ ᱫᱚ ᱵᱟᱝ, ᱚᱸᱰᱮ ᱠᱟᱹᱴᱤᱡ ᱯᱚᱲᱮ ᱜᱮ ᱦᱤᱡᱩᱜ ᱠᱟᱱᱟ, ᱟᱹᱰᱤ ᱜᱟᱱᱮ ᱫᱟᱜ ᱠᱮᱜᱼᱟ ᱪᱮ, ᱯᱚᱲᱮ ᱜᱮ ᱦᱤᱡᱩᱜ ᱠᱟᱱᱟ ᱟᱨ ᱵᱟᱱ ᱟᱠᱟᱜᱼᱟᱭ᱾ ᱥᱮᱞᱚ ᱫᱟᱜ ᱛᱮᱵᱚ ᱛᱩᱯᱩᱱᱟ᱾ ᱯᱨᱚᱛᱮᱠ ᱫᱤᱱ ᱱᱚᱣᱟ ᱫᱚ ᱥᱤᱰᱩᱞ ᱛᱟᱵᱚ᱾ ᱟᱨ ᱛᱩᱯᱩ ᱯᱷᱟᱨᱪᱟ ᱠᱟᱛᱮ ᱱᱤᱛᱚᱜ ᱡᱚᱢ ᱵᱚ ᱫᱩᱲᱩᱵ ᱟᱠᱟᱱᱟ᱾ ᱱᱚᱜᱼᱚᱭ ᱱᱟ ᱦᱚᱞᱟᱱᱟᱜ ᱫᱮᱥᱤ ᱥᱤᱢ ᱡᱤᱞ ᱵᱟᱹᱲᱛᱤ ᱟᱠᱟᱱᱟ, ᱟᱨ ᱱᱚᱣᱟ ᱛᱮᱦᱮᱧ ᱫᱚ ᱡᱷᱤᱢᱨᱟᱹ ᱠᱚ ᱯᱟᱲᱟᱣ ᱞᱮᱱᱟ, ᱵᱩᱢᱩᱡ ᱜᱟᱞᱟᱭ ᱯᱩᱴᱷᱤ ᱠᱚ, ᱚᱱᱟ ᱨᱚᱦᱚᱲ ᱫᱟᱠᱟ, ᱵᱩᱞᱩᱝ, ᱟᱨ ᱴᱷᱤᱠ ᱜᱮᱭᱟ, ᱤᱱᱡᱚᱭ ᱠᱟᱛᱮᱫ ᱵᱚ ᱡᱚᱢᱟ᱾ ᱵᱮᱭᱟᱢ ᱨᱮᱱᱟᱜ ᱥᱮᱴᱟᱯ ᱛᱟᱵᱚ, ᱟᱨ ᱱᱟᱦᱟᱜ ᱵᱮᱭᱟᱢ ᱡᱤᱢ ᱥᱮᱱᱴᱟᱨ ᱛᱟᱵᱚ, ᱱᱚᱰᱮ ᱵᱚ ᱵᱮᱭᱟᱢ ᱵᱟᱲᱟᱭᱮᱫᱼᱟ᱾ ᱰᱚᱢᱵᱚᱞ ᱵᱚ ᱧᱮᱞ ᱧᱚᱜᱟ᱾ ᱱᱚᱜᱼᱚᱭ ᱰᱚᱢᱵᱚᱞ ᱛᱟᱵᱚ᱾ ᱟᱨ ᱥᱮᱛᱟᱜ ᱟᱹᱭᱩᱵ ᱵᱮᱭᱟᱢ ᱦᱩᱭᱩᱜ ᱠᱟᱱᱟ ᱵᱟᱨ ᱫᱷᱟᱣ᱾ ᱟᱵᱚᱣᱟᱜ ᱥᱮᱴᱟᱯ, ᱱᱚᱣᱟ ᱠᱤᱵᱳᱨᱰ ᱢᱳᱵᱟᱭᱤᱞ ᱨᱮ ᱠᱟᱱᱮᱠᱴ ᱠᱟᱛᱮ, OTG connect ᱠᱟᱛᱮ ᱱᱚᱣᱟ ᱯᱚᱨᱮ ᱵᱚ ᱪᱟᱹᱞᱩᱭᱮᱫᱼᱟ᱾ ᱥᱟᱶᱛᱮ ᱵᱷᱟᱨᱚᱛ ᱥᱚᱝᱵᱤᱫᱷᱟᱱ ᱩᱲᱤᱭᱟᱹ ᱛᱮ ᱱᱚᱣᱟ ᱫᱚ ᱚᱞ ᱟᱠᱟᱱᱟ᱾ ᱱᱚᱣᱟ ᱵᱷᱟᱨᱚᱛ ᱠᱟ ᱥᱚᱝᱵᱤᱫᱷᱟᱱ, ᱱᱚᱣᱟ ᱫᱚ ᱦᱤᱱᱫᱤ ᱛᱮ ᱚᱞ ᱟᱠᱟᱱᱟ᱾ ᱱᱚᱣᱟ ᱫᱚ ᱯᱷᱞᱤᱯᱠᱟᱨᱴ ᱛᱮ ᱢᱟᱜᱟᱣ ᱦᱩᱭ ᱞᱮᱱᱟ᱾ ᱥᱟᱶᱛᱮ ᱰᱟᱣᱩᱱᱞᱳᱰ ᱦᱩᱭ ᱠᱟᱱᱟ CrPC section ᱥᱟᱶᱛᱮ IPC, ᱚᱱᱟ ᱠᱚᱦᱚᱸ ᱵᱟᱲᱟᱭ ᱞᱟᱹᱠᱛᱤ ᱠᱟᱱᱟ᱾ ᱟᱨ ᱱᱚᱣᱟ ᱠᱚᱫᱚ ᱱᱤᱦᱟᱹᱛ ᱞᱟᱹᱠᱛᱤ ᱠᱟᱱᱟ᱾ ᱫᱚᱨᱠᱟᱨ ᱵᱮᱲᱟ ᱨᱮ ᱠᱟᱨᱡᱚ ᱨᱮ ᱥᱩᱨ, ᱡᱟᱦᱟᱸ ᱞᱮᱠᱟ ᱠᱚ ᱢᱮᱱᱟ, ᱛᱤᱱ ᱡᱚᱠᱷᱚᱱ ᱫᱚᱨᱠᱟᱨ, ᱛᱤᱱ ᱡᱚᱠᱷᱚᱱ ᱞᱟᱹᱠᱛᱤ, ᱩᱱ ᱡᱚᱠᱷᱚᱱ ᱱᱚᱣᱟ ᱠᱚ ᱜᱮᱭᱟᱱ ᱛᱟᱦᱮᱱ ᱠᱷᱟᱱ ᱫᱚ ᱚᱱᱟ ᱵᱚ ᱤᱭᱩᱡᱽ ᱫᱟᱲᱮᱭᱟᱜᱼᱟ᱾ ᱟᱨ ᱱᱚᱣᱟ ᱫᱚ ᱚᱨᱜᱟᱱ, ᱱᱚᱣᱟ ᱢᱚᱡᱽᱨᱩ ᱢᱚᱡᱽᱨᱩ ᱵᱚ ᱨᱩ ᱵᱟᱲᱟᱭᱟ, ᱪᱮᱫᱚᱜ ᱠᱟᱱᱟ ᱵᱚ᱾ ᱴᱟᱭ ᱴᱩᱭ ᱜᱮ ᱱᱟᱜ ᱵᱚ ᱱᱚᱜᱼᱚ ᱱᱚᱝᱠᱟ ᱨᱩ ᱜᱮ ᱱᱟᱜ ᱵᱚ ᱪᱮᱫ ᱟᱠᱟᱫᱟ᱾ ᱟᱨ ᱱᱤᱛᱚᱜ ᱵᱤᱨ ᱵᱟᱹᱫᱽ ᱥᱮᱱ ᱵᱚ ᱦᱮᱡ ᱟᱠᱟᱱᱟ᱾ ᱱᱚᱛᱮ ᱫᱚ ᱱᱟᱦᱟᱜ ᱟᱹᱰᱤ ᱢᱚᱡᱽ, ᱟᱹᱰᱤ ᱯᱟᱠ ᱵᱩᱡᱷᱟᱹᱜ ᱠᱟᱱᱟ᱾ ᱱᱚᱣᱟ ᱡᱷᱤᱢᱨᱤ ᱟᱹᱜᱩ ᱦᱩᱭ ᱠᱟᱱᱟ ᱟᱨ ᱱᱚᱰᱮ ᱵᱚ ᱚᱰᱟᱣ᱾ ᱜᱟᱹᱰᱭᱟᱹ ᱠᱷᱚᱱᱟᱜ ᱫᱟᱜ ᱦᱤᱡᱩᱜ ᱠᱟᱱᱟ, ᱯᱟᱨᱚᱢᱚᱜ ᱠᱟᱱᱟ, ᱢᱚᱜᱽᱨᱟ ᱵᱟᱹᱭᱥᱟᱹᱣ ᱠᱟᱱᱟ᱾ ᱟᱨ ᱯᱟᱪᱮᱫ ᱱᱟᱦᱟᱜ ᱠᱚ ᱯᱟᱨᱚᱢ ᱯᱟᱲᱟᱣᱚᱜᱼᱟ᱾ ᱴᱷᱤᱠ ᱜᱮᱭᱟ, ᱫᱮᱞᱟ ᱵᱚ ᱚᱰᱟᱣ᱾ ᱡᱮᱢᱛᱤ ᱢᱟ ᱜᱚᱸᱥᱟᱭ, ᱰᱷᱮᱨ ᱧᱚᱜ ᱠᱚ ᱯᱟᱲᱟᱣ ᱠᱚᱜ ᱢᱟ᱾ ᱱᱚᱛᱮ ᱟᱹᱰᱤ ᱵᱚᱦᱮ ᱫᱟᱜᱮᱜᱼᱟ ᱟᱨ ᱦᱮᱡ ᱦᱮᱡ ᱛᱮᱜᱮ ᱞᱚᱦᱚᱫ ᱦᱩᱭᱮᱱᱟ ᱟᱹᱰᱤᱜᱟᱱ᱾ ᱡᱷᱤᱢᱨᱤ ᱠᱚ ᱚᱰᱟᱣ ᱦᱚᱴᱚ ᱠᱮᱫ ᱛᱮ ᱱᱚᱜᱼᱚᱭ ᱵᱚ ᱪᱟᱞᱟᱜ ᱠᱟᱱ ᱚᱠᱛᱚ ᱨᱮ ᱫᱟᱜ ᱮ ᱧᱟᱢ ᱠᱮᱫ ᱵᱚᱱᱟ᱾ ᱱᱟᱥᱮᱱᱟᱜ ᱟᱹᱥᱩᱲᱮᱜᱼᱟ, ᱫᱟᱜᱮᱜᱼᱟ, ᱟᱹᱥᱩᱲᱮᱜᱼᱟ, ᱫᱟᱜᱮᱜᱼᱟ᱾ ᱟᱹᱰᱤ ᱢᱩᱥᱠᱤᱞ ᱜᱮ ᱵᱩᱡᱷᱟᱹᱜ ᱠᱟᱱᱟ, ᱮᱴᱟᱜ ᱠᱟᱹᱢᱤ ᱪᱮᱫ ᱦᱚᱸ ᱵᱟᱝ ᱠᱟᱹᱢᱤ ᱦᱩᱭ ᱫᱟᱲᱮᱭᱟᱜ ᱠᱟᱱᱟ᱾ ᱟᱨ ᱠᱤᱱᱛᱩ ᱡᱟᱹᱯᱩᱫ ᱨᱮ ᱢᱚᱡᱟ ᱵᱩᱡᱷᱟᱹᱜ ᱠᱟᱱᱟ᱾ ᱱᱤᱛᱚᱜ ᱫᱚ ᱪᱟᱞᱟᱣ ᱠᱟᱛᱮ ᱵᱚ ᱡᱟᱹᱯᱤᱫ ᱵᱟᱲᱟ ᱠᱟᱜᱼᱟ, ᱟᱨ ᱵᱟᱠᱷᱟᱱ ᱠᱟᱹᱢᱤ ᱫᱚ ᱵᱟᱭ ᱜᱟᱱᱚᱜᱼᱟ᱾ ᱟᱨ ᱴᱷᱤᱠ ᱜᱮᱭᱟ, ᱱᱚᱣᱟ ᱵᱷᱤᱰᱤᱭᱳ ᱪᱮᱫ ᱞᱮᱠᱟ ᱵᱩᱡᱷᱟᱹᱣ ᱠᱮᱜᱼᱟ, ᱠᱚᱢᱮᱱᱴ ᱢᱟᱫᱽᱫᱷᱚᱢ ᱛᱮ ᱵᱚ ᱞᱟᱹᱭ ᱢᱟ᱾ ᱟᱨ ᱵᱮᱥ ᱵᱚ ᱵᱩᱡᱷᱟᱹᱣ ᱠᱷᱟᱱ ᱫᱚ ᱦᱮᱢᱵᱨᱚᱢ ᱠᱟᱲᱠᱤ ᱵᱞᱚᱜ ᱪᱮᱱᱮᱞ ᱥᱟᱵᱥᱠᱨᱟᱭᱤᱵ ᱥᱟᱶᱛᱮ ᱞᱟᱭᱤᱠ, ᱥᱮᱭᱟᱨ, ᱠᱚᱢᱮᱱᱴ ᱫᱚ ᱟᱞᱚ ᱵᱚ ᱦᱤᱲᱤᱧ ᱢᱟ᱾ ᱱᱚᱝᱠᱟ ᱜᱮ ᱟᱨᱦᱚᱸ ᱱᱟᱣᱟ ᱵᱷᱤᱰᱤᱭᱳ ᱟᱹᱜᱩ ᱠᱟᱛᱮ ᱵᱚ ᱥᱮᱴᱮᱨᱚᱜᱼᱟ᱾ ᱛᱮᱦᱮᱧ ᱞᱟᱹᱜᱤᱫ ᱫᱚ ᱱᱤᱱᱟᱹᱜ ᱜᱮ᱾ ᱢᱟ ᱛᱚᱵᱮ ᱥᱟᱱᱟᱢ ᱠᱚ ᱡᱚᱦᱟᱨ᱾